Jungle. Audio Jungle. Audio Jungle. ᱢᱟᱹᱭ ᱵᱟᱹᱵᱩ ᱛᱟᱠᱚ ᱤᱛᱩᱱ ᱚᱲᱟᱜ ᱪᱟᱞᱟᱜ ᱯᱮ, ᱚᱞ ᱪᱤᱠᱤ ᱪᱮᱫ ᱯᱮ, ᱥᱟᱶᱛᱟ ᱠᱚᱭᱚᱜ ᱯᱮ᱾ ᱚᱞ ᱪᱤᱠᱤ ᱪᱮᱫ ᱯᱮ, ᱥᱟᱶᱛᱟ ᱠᱚᱭᱚᱜ ᱯᱮ᱾ ᱢᱟᱹᱭ ᱵᱟᱹᱵᱩ ᱛᱟᱠᱚ ᱤᱛᱩᱱ ᱚᱲᱟᱜ ᱪᱟᱞᱟᱜ ᱯᱮ, ᱚᱞ ᱪᱤᱠᱤ ᱪᱮᱫ ᱯᱮ, ᱥᱟᱶᱛᱟ ᱠᱚᱭᱚᱜ ᱯᱮ᱾ ᱚᱞ ᱪᱤᱠᱤ ᱪᱮᱫ ᱯᱮ, ᱥᱟᱶᱛᱟ ᱠᱚᱭᱚᱜ ᱯᱮ᱾ ᱨᱟᱹᱥᱠᱟᱹ ᱥᱟᱸᱫᱮᱥ, ᱨᱟᱹᱥᱠᱟᱹ ᱥᱟᱸᱫᱮᱥ᱾ ᱟᱹᱰᱤ ᱨᱟᱹᱥᱠᱟᱹ ᱥᱟᱞᱟᱜ ᱞᱮ ᱵᱟᱰᱟᱭ ᱚᱪᱚᱭᱮᱫ ᱯᱮᱭᱟ, ᱥᱟᱱᱟᱢ ᱯᱟᱹᱨᱥᱤ ᱫᱚᱨᱚᱫᱤᱭᱟᱹ, ᱥᱟᱶᱛᱟ ᱫᱩᱞᱟᱹᱲᱤᱭᱟᱹ᱾ ᱟᱵᱚ ᱵᱚᱱ ᱵᱟᱰᱟᱭ ᱜᱮᱭᱟ, ᱟᱹᱫᱤᱵᱟᱹᱥᱤ ᱠᱷᱮᱨᱣᱟᱲ ᱢᱩᱫᱽᱨᱮ ᱥᱟᱱᱛᱟᱞ ᱡᱟᱹᱛᱤ ᱥᱟᱱᱟᱢ ᱠᱷᱚᱱ ᱥᱚᱨᱮᱥᱟᱱ ᱵᱟᱥᱵᱩᱫᱟᱹ ᱦᱚᱲ ᱦᱚᱯᱚᱱ ᱠᱟᱱᱟ ᱵᱚᱱ᱾ ᱟᱵᱚᱣᱟᱜ ᱟᱭᱳ ᱟᱲᱟᱝ ᱥᱟᱱᱛᱟᱲᱤ ᱥᱮ ᱥᱟᱱᱛᱟᱞᱤ ᱵᱚᱱ ᱢᱮᱱ, ᱱᱚᱣᱟ ᱯᱟᱹᱨᱥᱤ ᱟᱵᱚᱣᱟᱜ ᱡᱟᱹᱛ ᱨᱮᱱᱟᱜ ᱩᱯᱨᱩᱢ ᱠᱟᱱᱟ᱾ ᱡᱟᱦᱟᱸ ᱩᱯᱨᱩᱢ ᱫᱚ ᱟᱵᱚᱭᱤᱡ ᱡᱟᱱᱟᱢ ᱜᱚᱜᱚᱭ ᱮᱢᱟᱣ ᱟᱠᱟᱫ ᱵᱚᱱ, ᱜᱚᱜᱚ ᱟᱭᱟᱜ ᱦᱮᱢᱟᱞ ᱟᱲᱟᱝ ᱛᱮ ᱥᱤᱠᱷᱟᱹᱣ ᱟᱠᱟᱫ ᱵᱚᱱ᱾ ᱟᱨ ᱥᱟᱹᱨᱤᱜᱮ ᱟᱵᱚᱣᱟᱜ ᱟᱭᱳ ᱟᱲᱟᱝ ᱫᱚ ᱥᱟᱱᱛᱟᱞᱤ ᱠᱟᱱᱟ᱾ ᱟᱨ ᱚᱞᱪᱤᱠᱤ ᱟᱠᱷᱚᱨ ᱫᱚ ᱟᱵᱚ ᱥᱟᱱᱟᱢ ᱦᱚᱲ ᱦᱚᱯᱚᱱᱟᱜ ᱢᱮᱫ ᱠᱟᱱᱟ, ᱡᱟᱦᱟᱸᱛᱮ ᱟᱵᱚᱭ ᱢᱟᱨᱥᱟᱞ ᱚᱪᱚ ᱵᱚᱱᱟ᱾ ᱟᱨ ᱱᱚᱣᱟ ᱚᱞᱪᱤᱠᱤ ᱚᱠᱷᱚᱨ ᱥᱟᱞᱟᱜ ᱥᱟᱱᱛᱟᱞᱤ ᱯᱟᱹᱨᱥᱤ ᱛᱮ ᱚᱞᱚᱜ ᱯᱟᱲᱦᱟᱣ ᱞᱟᱦᱟ ᱤᱫᱤ, ᱱᱟᱜᱟᱢ, ᱥᱟᱶᱦᱮᱫ ᱦᱟᱨᱟ ᱵᱩᱨᱩᱭ ᱨᱮ ᱟᱵᱚ ᱜᱮ ᱮᱱᱮᱢ ᱵᱚ ᱫᱚᱦᱚᱭ, ᱱᱚᱝᱠᱟᱱ ᱠᱤᱨᱭᱟᱹ ᱛᱤ ᱪᱩᱯᱩᱫ ᱨᱮ ᱢᱩᱴᱷᱤᱭᱟᱹ ᱠᱟᱛᱮ ᱫᱮᱞᱟ ᱯᱟᱹᱣᱲᱤ ᱵᱚᱱ ᱞᱟᱦᱟᱭ, ᱛᱚᱞᱟᱥ ᱧᱟᱢ ᱢᱟᱵᱚᱱ ᱱᱚᱝᱠᱟᱱ ᱛᱟᱞᱢᱟ ᱡᱟᱦᱟᱸ ᱨᱮ ᱚᱞᱪᱤᱠᱤ ᱚᱠᱷᱚᱨ ᱛᱮ ᱥᱮᱪᱮᱫᱚᱜ ᱨᱮᱱᱟᱜ ᱠᱟᱯᱟᱴ ᱵᱚᱱ ᱡᱷᱤᱡ ᱢᱟ᱾ ᱟᱨ ᱱᱚᱝᱠᱟᱱᱟᱜ ᱡᱤᱣᱮᱫ ᱵᱷᱳᱨ ᱠᱩᱨᱩᱢᱩᱴᱩ ᱛᱮ ᱡᱟᱦᱟᱸᱭ ᱠᱚ ᱯᱟᱹᱣᱲᱤ ᱠᱚ ᱞᱟᱦᱟᱣ ᱟᱠᱟᱫ ᱟᱨ ᱥᱟᱡᱟᱣ ᱟᱠᱟᱫ ᱯᱟᱠᱟᱣᱦᱟᱴ ᱟᱥᱮᱠᱟ ᱪᱟᱸᱜᱟ, ᱱᱚᱰᱮ ᱫᱚ ᱥᱤᱫ ᱥᱟᱠᱟᱢ, ᱢᱟᱹᱱ ᱥᱟᱠᱟᱢ, ᱢᱮᱱᱫᱚ ᱥᱟᱨᱴᱤᱯᱷᱤᱠᱮᱴ ᱠᱳᱨᱥ ᱟᱨ ᱰᱤᱯᱞᱳᱢᱟ ᱠᱳᱨᱥ ᱨᱮ ᱚᱞᱚᱜ ᱯᱚᱲᱦᱚᱱ ᱪᱟᱞᱟᱜ ᱠᱟᱱᱟ᱾ ᱥᱟᱱᱛᱟᱞ ᱠᱟᱱᱟ ᱵᱚᱱ ᱢᱚᱱᱮ ᱜᱚᱨᱚᱵ ᱠᱟᱛᱮ ᱵᱚᱱ ᱜᱟᱨᱡᱟᱜ ᱠᱟᱱ, ᱚᱞᱚᱜ ᱯᱟᱲᱦᱟᱜ ᱨᱮᱢᱟ ᱢᱩᱨᱩᱠ ᱞᱮᱠᱟ ᱜᱮ, ᱢᱮᱱᱠᱷᱟᱱ ᱛᱤᱱ ᱫᱤᱱ ᱟᱹᱫᱤᱢ ᱟᱢ ᱫᱚ ᱱᱚᱝᱠᱟᱢ ᱛᱟᱦᱮᱱ? ᱫᱮᱞᱟ ᱵᱚᱱ ᱯᱟᱠᱩᱣᱟᱦᱟᱴ ᱟᱥᱮᱠᱟ ᱵᱨᱟᱧᱪ ᱨᱮ ᱥᱤᱫ ᱥᱟᱠᱟᱢ ᱟᱨ ᱢᱟᱹᱱ ᱥᱟᱠᱟᱢ ᱦᱟᱢᱮᱴ ᱠᱟᱛᱮ ᱥᱤᱠᱷᱱᱟᱹᱛ ᱟᱨᱡᱟᱣ ᱠᱟᱛᱮ ᱡᱤᱭᱚᱱ ᱜᱚᱲᱦᱚᱱ ᱨᱮᱱᱟᱝ ᱰᱟᱦᱟᱨ ᱵᱚᱱ ᱚᱥᱟᱨ᱾ ᱱᱟᱜᱟᱢ ᱟᱜᱟᱢ ᱥᱟᱶᱦᱮᱫ ᱥᱟᱬᱮᱥ ᱞᱚᱴᱚᱢ ᱯᱚᱴᱚᱢ ᱟᱠᱟᱱ ᱚᱠᱚᱭ ᱠᱷᱚᱸᱫᱽᱞᱟᱣ ᱩᱰᱩᱠ, ᱟᱢᱜᱮ ᱵᱩᱨᱩ ᱪᱚᱴ ᱢᱩᱛᱩᱞ ᱨᱮ ᱪᱤᱲ ᱦᱤᱯᱤᱲ ᱠᱟᱛᱮ ᱥᱟᱢᱟᱝ ᱢᱮ, ᱛᱚᱵᱮ ᱟᱱᱮ ᱮᱢ ᱥᱟᱢᱟᱝ ᱞᱟᱦᱟᱜ᱾ ᱛᱚᱵᱮ ᱵᱟᱝ ᱵᱤᱞᱚᱢ ᱠᱟᱛᱮ ᱥᱮᱴᱮᱨ ᱢᱮ ᱯᱟᱠᱩᱣᱟᱦᱟᱴ ᱟᱥᱮᱠᱟ ᱵᱨᱟᱧᱪ ᱨᱮ᱾ ᱚᱱᱮ ᱠᱚ ᱢᱮᱱ ᱞᱮᱠᱟ, ᱟᱭᱳ ᱟᱲᱟᱝ ᱵᱮᱜᱚᱨ ᱚᱠᱚᱭ ᱡᱟᱹᱛᱤ ᱦᱚᱸ ᱵᱟᱭ ᱞᱟᱦᱟ ᱫᱟᱲᱮᱭᱟᱜ᱾ ᱚᱠᱚᱭᱟᱜ ᱱᱟᱜᱟᱢ ᱵᱟᱹᱱᱩᱜ, ᱩᱱᱤᱭᱟᱜ ᱟᱜᱟᱢ ᱵᱟᱹᱱᱩᱜ᱾ ᱟᱨ ᱚᱠᱚᱭᱟᱜ ᱟᱜᱟᱢ ᱵᱟᱹᱱᱩᱜ, ᱩᱱᱤᱭᱟᱜ ᱵᱟᱧᱪᱟᱣ ᱛᱟᱦᱮᱸ ᱫᱚ ᱢᱤᱪᱷᱟᱹ ᱜᱮᱭᱟ᱾ ᱛᱚᱵᱮ ᱚᱠᱛᱚ ᱛᱟᱦᱮᱱ ᱨᱮᱜᱮ, ᱜᱟᱯᱟ ᱫᱚ ᱵᱟᱝ, ᱛᱮᱦᱮᱧ ᱦᱤᱡᱩᱜ ᱛᱟᱵᱚᱱ ᱯᱮ ᱯᱟᱠᱩᱣᱟᱦᱟᱴ ᱟᱥᱮᱠᱟ ᱵᱨᱟᱧᱪ ᱨᱮ᱾ ᱫᱷᱟᱹᱨᱛᱤ ᱡᱟᱜᱟᱛ ᱨᱮᱱ ᱥᱟᱱᱟᱢ ᱜᱟᱛᱟᱜ ᱨᱮᱱ ᱢᱟᱹᱱᱢᱤᱭᱟᱜ ᱜᱮ ᱟᱯᱱᱟᱨ ᱟᱯᱱᱟᱨ ᱪᱤᱠᱤ ᱢᱮᱱᱟᱜ ᱛᱟᱠᱚ ᱟᱨ ᱚᱱᱟ ᱛᱮᱜᱮ ᱚᱞ ᱯᱟᱲᱦᱟᱣ ᱠᱟᱛᱮ ᱠᱚ ᱡᱤᱛᱠᱟᱹᱨ ᱟᱠᱟᱱ᱾ ᱛᱚᱵᱮ ᱪᱮᱫᱟᱜ ᱟᱵᱚᱣᱟᱜ ᱚᱞᱪᱤᱠᱤ ᱟᱠᱷᱚᱨ ᱥᱟᱱᱛᱟᱞᱤ ᱛᱮ ᱥᱮᱬᱟ ᱫᱚ ᱵᱟᱵᱚᱱ ᱛᱟᱭᱱᱚᱢ? ᱫᱮᱞᱟᱵᱚᱱ ᱯᱟᱠᱩᱣᱟᱦᱟᱴ ᱟᱥᱮᱠᱟ ᱵᱨᱟᱧᱪ ᱛᱮ᱾ ᱥᱤᱫ ᱥᱟᱠᱟᱢ, ᱢᱟᱹᱱ ᱥᱟᱠᱟᱢ ᱥᱮ ᱥᱟᱨᱴᱤᱯᱷᱤᱠᱮᱴ ᱠᱳᱨᱥ ᱟᱨ ᱰᱤᱯᱞᱳᱢᱟ ᱠᱳᱨᱥ ᱥᱮᱪᱮᱫ ᱠᱟᱛᱮ ᱫᱚ ᱥᱤᱠᱷᱱᱟᱹᱛ ᱨᱮᱱᱟᱝ ᱦᱚᱨᱟ ᱵᱚᱱ ᱞᱟᱦᱟ ᱤᱫᱤᱭ ᱢᱟ᱾ ᱡᱳᱜᱟᱡᱳᱜᱽ ᱛᱟᱵᱚᱱ ᱯᱮ ᱯᱟᱠᱩᱣᱟᱦᱟᱴ ᱞᱮᱢᱯᱥ ᱚᱯᱷᱤᱥ ᱨᱮ᱾ ᱨᱚᱯᱚᱲ ᱛᱟᱵᱚᱱ ᱯᱮ 8116219288 ᱟᱨ ᱢᱤᱫᱴᱮᱱ ᱱᱟᱢᱵᱟᱨ 9734137537 ᱨᱮ᱾